ᱵᱟᱠᱷᱮᱬ ᱛᱟᱞᱟᱛᱮ ᱵᱚᱸᱜᱟ ᱫᱟᱲᱮ ᱵᱚᱱ ᱠᱷᱚᱡᱚᱜᱼᱟ᱾ ᱡᱚᱦᱟᱨ ᱡᱚᱦᱟᱨ ᱠᱚᱨᱚᱢ ᱜᱚᱸᱥᱟᱭ, ᱡᱚᱦᱟᱨ ᱡᱚᱦᱟᱨ ᱫᱷᱚᱨᱚᱢ ᱜᱚᱸᱥᱟᱭ, ᱡᱚᱦᱟᱨ ᱡᱚᱦᱟᱨ ᱞᱤᱴᱟᱹ ᱜᱚᱸᱥᱟᱭ᱾ ᱟᱯᱮᱭᱟᱜ ᱦᱤᱨᱞᱟᱹ ᱨᱮ ᱥᱟᱱᱟᱢ ᱵᱚᱸᱜᱟ ᱵᱩᱨᱩ ᱠᱚ, ᱟᱯᱮᱭᱟᱜ ᱦᱤᱨᱞᱟᱹ ᱨᱮ ᱥᱟᱱᱟᱢ ᱵᱚᱸᱜᱟ ᱫᱟᱲᱮ ᱠᱚ, ᱡᱚᱦᱟᱨ ᱜᱚᱸᱥᱟᱭ ᱡᱚᱦᱟᱨ ᱟᱛᱟᱝ ᱯᱮ, ᱱᱮᱦᱚᱨ ᱜᱚᱸᱥᱟᱭ ᱱᱮᱦᱚᱨ ᱟᱸᱡᱚᱢ ᱯᱮ᱾ ᱰᱟᱹᱰᱤ ᱠᱩᱧ ᱫᱟᱜ ᱞᱮᱠᱟ ᱢᱚᱱᱮ ᱡᱤᱣᱤ ᱞᱮ ᱥᱟᱯᱷᱟ ᱟᱠᱟᱫ, ᱞᱳᱵᱷ ᱞᱟᱞᱚᱪ ᱚᱦᱚᱝᱠᱟᱨ ᱡᱚᱵᱽᱨᱟ ᱢᱚᱱᱮ ᱡᱤᱣᱤ ᱨᱮ ᱥᱮᱭᱟᱞᱚᱢ ᱞᱮᱠᱟ ᱟᱞᱚ ᱛᱟᱹᱯᱩᱜ ᱠᱚᱜ ᱢᱟ᱾ ᱵᱟᱝᱞᱮ ᱛᱟᱹᱯᱩᱜ ᱦᱚᱪᱚᱭᱟ ᱟᱨ ᱞᱮ ᱥᱟᱦᱟᱭᱮᱫᱟ᱾ ᱨᱤᱞᱟᱹᱢᱟᱞᱟ ᱯᱳᱲ ᱠᱟᱜᱚᱡᱽ ᱞᱮᱠᱟ ᱦᱚᱲᱢᱚ ᱪᱩᱨᱤᱛ ᱞᱮ ᱥᱟᱨᱪᱟᱣ ᱟᱠᱟᱫ ᱡᱷᱟᱠ ᱡᱷᱟᱠ᱾ ᱦᱮᱸᱫᱮ ᱵᱟᱝᱞᱮ ᱫᱟᱜ ᱦᱚᱪᱚᱭᱟ, ᱥᱟᱨᱪᱟᱣ ᱨᱮᱜᱮ ᱞᱮ ᱫᱚᱦᱚᱭᱟ᱾ ᱫᱮᱱ ᱜᱚᱸᱥᱟᱭ, ᱟᱞᱮᱭᱟᱜ ᱦᱚᱲᱢᱚ ᱩᱢᱩᱞ ᱥᱟᱶᱨᱮ ᱫᱷᱚᱨᱚᱢ ᱵᱚᱸᱜᱟ ᱵᱩᱨᱩ ᱠᱚ ᱛᱟᱦᱮᱸ ᱠᱚᱜ ᱢᱟ, ᱫᱷᱚᱨᱚᱢ ᱵᱚᱸᱜᱟ ᱫᱟᱲᱮ ᱛᱟᱦᱮᱸ ᱠᱚᱜ ᱢᱟ, ᱚᱲᱟᱜ ᱵᱚᱸᱜᱟ ᱦᱟᱯᱲᱟᱢ ᱠᱚᱠᱚ ᱛᱟᱦᱮᱸ ᱠᱚᱜ ᱢᱟ, ᱵᱟᱹᱲᱤᱡ ᱵᱚᱸᱜᱟ ᱠᱚ, ᱵᱟᱹᱲᱤᱡ ᱚᱫᱷᱚᱨᱚᱢ ᱵᱚᱸᱜᱟ ᱫᱟᱲᱮ ᱠᱚ ᱟᱞᱮ ᱠᱷᱚᱱ ᱟᱹᱰᱤ ᱥᱟᱦᱟ ᱨᱮ ᱛᱟᱦᱮᱸ ᱠᱚᱜ ᱢᱟ᱾ ᱟᱞᱮ ᱞᱟᱹᱜᱤᱫ, ᱥᱟᱱᱛᱟᱲ ᱥᱚᱢᱟᱡᱽ ᱞᱟᱹᱜᱤᱫ ᱡᱤᱣᱤ ᱟᱞᱟᱭ ᱟᱛᱮ ᱞᱮ ᱠᱟᱹᱢᱤᱭᱟ᱾ ᱥᱟᱱᱛᱟᱲ ᱥᱚᱢᱟᱡᱽ ᱞᱮ ᱞᱟᱦᱟᱭ ᱜᱮ ᱛᱟᱞᱮᱭᱟ᱾ ᱥᱟᱱᱛᱟᱲ ᱥᱚᱢᱟᱡᱽ ᱞᱮ ᱥᱩᱥᱟᱹᱨ ᱜᱮ ᱛᱟᱞᱮᱭᱟ᱾ ᱡᱚᱦᱟᱨ, ᱡᱚᱦᱟᱨ, ᱡᱚᱦᱟᱨ᱾ ᱠᱚᱨᱚᱢ ᱜᱚᱸᱥᱟᱭ, ᱫᱷᱚᱨᱚᱢ ᱜᱚᱸᱥᱟᱭ, ᱞᱤᱴᱟᱹ ᱜᱚᱸᱥᱟᱭ, ᱞᱟᱥᱟᱲᱦᱮᱫ ᱜᱮ ᱜᱚᱰ ᱡᱚᱦᱟᱨ᱾ ᱱᱚᱜᱼᱚᱭ ᱱᱚᱝᱠᱟ ᱡᱩᱫᱤ ᱥᱚᱛᱭᱚ ᱦᱚᱲᱢᱚ ᱛᱮ ᱟᱠᱚ ᱴᱷᱮᱱ ᱟᱵᱚ ᱥᱚᱯᱚᱛ ᱵᱚᱱ ᱫᱚᱦᱚᱭᱟ, ᱠᱨᱤᱭᱟᱹ ᱵᱚᱱ ᱦᱟᱛᱟᱣᱟ, ᱫᱮ ᱟᱞᱮ ᱜᱚᱲᱚ ᱟᱞᱮ ᱯᱮ᱾ ᱡᱟᱦᱟᱸ ᱞᱳᱵᱷ ᱞᱟᱞᱚᱪ ᱚᱦᱚᱝᱠᱟᱨ ᱡᱚᱵᱽᱨᱟ ᱢᱚᱱᱮ ᱡᱤᱣᱤ ᱨᱮ ᱥᱮᱭᱟᱞᱚᱢ ᱞᱮᱠᱟ ᱵᱟᱞᱮ ᱛᱟᱹᱯᱩᱜ ᱦᱚᱪᱚᱭᱟ᱾ ᱵᱚᱸᱜᱟ ᱵᱩᱨᱩ ᱠᱚ ᱜᱚᱲᱚ ᱟᱵᱚᱱᱟ᱾ ᱡᱩᱫᱤ ᱢᱚᱱᱮ ᱡᱤᱣᱤ ᱨᱮ ᱥᱮᱭᱟᱞᱚᱢ ᱞᱮᱠᱟ ᱞᱳᱵᱷ ᱞᱟᱞᱚᱪ ᱚᱦᱚᱝᱠᱟᱨ ᱛᱟᱦᱮᱱᱟ, ᱛᱟᱦᱞᱮ ᱵᱚᱸᱜᱟ ᱵᱩᱨᱩ ᱵᱟᱠᱚ ᱜᱚᱲᱚ ᱟᱵᱚᱱᱟ᱾ ᱟᱨ ᱟᱵᱚ ᱦᱚᱸ ᱠᱟᱹᱢᱤ ᱦᱩᱭᱩᱜ ᱛᱟᱵᱚᱱᱟ, ᱟᱠᱚ ᱫᱚᱠᱚ ᱜᱚᱲᱚ ᱟᱵᱚᱱᱟ, ᱟᱵᱚ ᱦᱚᱸ ᱪᱷᱩᱴᱟᱹᱣ ᱦᱩᱭᱩᱜ ᱛᱟᱵᱚᱱᱟ᱾ ᱡᱟᱦᱟᱸᱭ ᱵᱟᱹᱲᱤᱡ ᱵᱚᱸᱜᱟ ᱵᱩᱨᱩ ᱠᱚ ᱛᱮᱦᱮᱧ ᱵᱚᱱ ᱴᱷᱟᱹᱣᱠᱟᱹᱭᱮᱫ ᱠᱚᱣᱟ, ᱡᱮᱢᱚᱱ ᱫᱤᱠᱩ ᱵᱚᱸᱜᱟ ᱠᱚ ᱡᱟᱦᱟᱸᱭ ᱠᱟᱱᱟ ᱠᱚ, ᱡᱟᱦᱟᱸᱭ ᱛᱩᱲᱩᱠ ᱵᱚᱸᱜᱟ ᱠᱟᱱᱟ ᱠᱚ, ᱡᱟᱦᱟᱸᱭ ᱤᱝᱨᱮᱡᱽ ᱵᱚᱸᱜᱟ ᱠᱟᱱᱟ ᱠᱚ, ᱛᱮᱦᱮᱧ ᱵᱚᱱ ᱵᱟᱲᱟᱭᱮᱫ ᱠᱚᱣᱟ, ᱩᱱᱠᱩ ᱵᱚᱸᱜᱟ ᱵᱩᱨᱩ ᱫᱮᱵᱟ ᱥᱮᱵᱟ ᱵᱟᱝ ᱜᱟᱱᱚᱜ ᱛᱟᱵᱚᱱᱟ᱾ ᱡᱟᱦᱟᱸᱭ ᱟᱵᱚᱨᱮᱱ ᱵᱚᱸᱜᱟ ᱵᱩᱨᱩ ᱠᱟᱱᱟ ᱠᱚ, ᱡᱟᱦᱟᱸᱭ ᱨᱚᱜᱷᱩᱱᱟᱛᱷ ᱢᱩᱨᱢᱩ ᱦᱚᱸᱭ ᱞᱟᱹᱭ ᱟᱠᱟᱫ, ᱡᱟᱦᱟᱸ ᱵᱚᱸᱜᱟ ᱫᱟᱲᱮ ᱧᱟᱢ ᱠᱟᱛᱮ ᱟᱵᱚᱨᱮᱱ ᱵᱚᱸᱜᱟ ᱵᱩᱨᱩ ᱨᱮᱜᱮ ᱢᱚᱱ ᱵᱚ ᱫᱚᱦᱚᱭ ᱢᱟ᱾ ᱡᱚᱠᱷᱚᱱ ᱟᱵᱚᱨᱮᱱ ᱵᱚᱸᱜᱟ ᱵᱩᱨᱩ ᱨᱮᱜᱮ ᱢᱚᱱ ᱵᱚ ᱫᱚᱦᱚᱭᱟ, ᱠᱷᱩᱫ ᱟᱵᱚᱨᱮᱱ ᱵᱚᱸᱜᱟ ᱵᱩᱨᱩ ᱟᱵᱚᱣᱟᱜ ᱢᱚᱱᱮ ᱡᱤᱣᱤ ᱨᱮ ᱥᱩᱠ ᱥᱟᱱᱛᱤ ᱠᱚ ᱫᱚᱦᱚᱭ ᱛᱟᱵᱚᱱᱟ᱾ ᱛᱮᱦᱮᱧ ᱟᱠᱚᱣᱟᱜ ᱡᱟᱦᱟᱸ ᱮᱢ ᱪᱟᱞ, ᱡᱟᱦᱟᱸ ᱥᱟᱱᱛᱟᱲ ᱥᱚᱢᱟᱡᱽ ᱠᱟᱱᱟ, ᱚᱱᱟ ᱦᱚᱸ ᱟᱵᱚ ᱛᱮᱫ ᱛᱮ ᱟᱵᱚ ᱱᱟᱯᱟᱭ ᱵᱚ ᱫᱚᱦᱚᱭᱟ᱾ ᱡᱟᱦᱟᱸ ᱜᱮ ᱟᱹᱨᱤᱪᱟᱹᱞᱤ, ᱵᱚᱸᱜᱟ ᱵᱩᱨᱩ, ᱱᱤᱭᱚᱢ ᱱᱮᱢᱟᱪᱟᱨ ᱛᱮᱦᱮᱧ ᱵᱚᱸᱜᱟ ᱵᱩᱨᱩ ᱠᱚ ᱮᱢ ᱟᱠᱟᱫ ᱵᱚᱱᱟ᱾ ᱚᱱᱮᱧ ᱞᱟᱹᱭᱟ, ᱡᱟᱦᱟᱸᱭ ᱯᱤᱞᱪᱩ ᱵᱟᱵᱟ ᱯᱤᱞᱪᱩ ᱟᱭᱳ, ᱩᱱᱠᱤᱱ ᱵᱚᱱ ᱧᱮᱞᱮᱫ ᱠᱤᱱᱟ᱾ ᱡᱟᱦᱟᱸ ᱯᱤᱞᱪᱩ ᱵᱟᱵᱟ ᱯᱤᱞᱪᱩ ᱟᱭᱳ ᱵᱚᱱ ᱧᱮᱞᱮᱫ ᱠᱤᱱᱟ, ᱩᱱᱠᱤᱱ ᱨᱮᱱ ᱫᱚ ᱪᱤᱞᱤ ᱜᱩᱨᱩ ᱦᱚᱸ ᱵᱟᱠᱚ ᱛᱟᱦᱮᱸ ᱠᱟᱱᱟ᱾ ᱠᱷᱩᱫ ᱵᱚᱸᱜᱟ ᱵᱩᱨᱩ ᱜᱮ ᱜᱩᱨᱩ ᱞᱮᱠᱟ ᱛᱟᱦᱮᱸ ᱠᱟᱛᱮ ᱡᱷᱚᱛᱚᱣᱟᱜ ᱠᱚ ᱪᱮᱫ ᱠᱟᱜ ᱠᱤᱱᱟ᱾ ᱟᱨ ᱛᱮᱦᱮᱧ ᱢᱟᱹᱱᱢᱤ ᱵᱚᱱ ᱪᱮᱫ ᱦᱮᱡ ᱟᱠᱟᱱᱟ ᱵᱟᱹᱭ ᱵᱟᱹᱭ ᱛᱮ ᱵᱚᱸᱜᱟ ᱠᱟᱛᱷᱟ᱾ ᱛᱚ ᱟᱵᱚ ᱦᱚᱸ ᱚᱱᱠᱟ ᱜᱮ ᱰᱟᱹᱰᱤ ᱠᱩᱧ ᱫᱟᱜ ᱞᱮᱠᱟ ᱢᱚᱱᱮ ᱡᱤᱣᱤ ᱥᱟᱯᱷᱟ ᱵᱚᱱ ᱫᱚᱦᱚᱭ ᱢᱟ᱾ ᱰᱟᱹᱰᱤ ᱠᱩᱧ ᱫᱟᱜ ᱵᱚᱱ ᱵᱟᱲᱟᱭᱟ ᱪᱮᱫ ᱠᱟᱱᱟ ᱰᱟᱹᱰᱤ ᱠᱩᱧ ᱫᱟᱜ? ᱟᱸᱡᱚᱢ ᱟᱠᱟᱫ ᱵᱚᱱ ᱰᱟᱹᱰᱤ ᱠᱩᱧ ᱫᱟᱜ᱾ ᱥᱮᱫᱟᱭ ᱥᱚᱛ ᱡᱩᱜᱽ ᱨᱮ ᱡᱟᱦᱟᱸ ᱰᱟᱹᱰᱤ ᱠᱩᱧ ᱫᱟᱜ ᱫᱚ ᱧᱮᱞ ᱠᱚᱜᱼᱟ, ᱰᱟᱹᱰᱤ ᱠᱩᱧ ᱫᱟᱜ ᱚᱱᱟ ᱠᱟᱱᱟ ᱯᱟᱛᱟᱞ ᱯᱩᱨᱤ ᱠᱷᱚᱱᱟᱜ ᱡᱟᱦᱟᱸ ᱫᱟᱜ ᱵᱷᱩᱨᱠᱟᱹᱜ ᱨᱟᱠᱟᱵᱼᱟ, ᱯᱟᱛᱟᱞ ᱯᱩᱨᱤ ᱠᱷᱚᱱᱟᱜ ᱡᱟᱦᱟᱸ ᱯᱟᱛᱟᱞ ᱯᱩᱨᱤ ᱨᱮᱱᱟᱜ ᱡᱟᱦᱟᱸ ᱫᱟᱜ ᱠᱟᱱᱟ, ᱚᱸᱰᱮ ᱡᱩᱫᱤ ᱡᱚᱸᱫᱽᱨᱟ ᱦᱚᱸᱢ ᱜᱤᱰᱤᱭᱟ ᱥᱮ, ᱡᱟᱦᱟᱸ ᱜᱮ ᱡᱚᱸᱫᱽᱨᱟ ᱪᱟᱯᱟᱫ ᱜᱤᱰᱤᱜᱼᱟ, ᱡᱚᱸᱫᱽᱨᱟ ᱜᱮ ᱵᱟᱝ ᱛᱟᱦᱮᱱᱟ᱾ ᱛᱚ ᱚᱱᱠᱟ ᱜᱮ ᱟᱵᱚ ᱫᱷᱚᱨᱚᱢ ᱜᱮᱭᱟᱱ ᱛᱮ ᱜᱮᱭᱟᱱᱚᱜ ᱦᱩᱭᱩᱜ ᱛᱟᱵᱚᱱᱟ᱾ ᱟᱨ ᱡᱟᱦᱟᱸᱭ ᱥᱤᱛᱩᱝ ᱮ ᱯᱮᱭᱟ, ᱞᱟᱦᱟ ᱥᱮᱫ ᱦᱤᱡᱩᱜ ᱛᱟᱵᱚᱱ ᱯᱮ, ᱞᱟᱦᱟ ᱥᱮᱫ ᱯᱮ ᱦᱮᱡ ᱫᱟᱲᱮᱭᱟᱜ ᱛᱟᱵᱚᱱᱟ, ᱡᱟᱭᱜᱟ ᱢᱮᱱᱟᱜᱼᱟ᱾ ᱟᱨ ᱡᱟᱦᱟᱸᱭ ᱠᱟᱹᱢᱤᱭᱟᱹ ᱠᱚ ᱠᱟᱱᱟ ᱯᱮ, ᱠᱟᱹᱴᱤᱡ ᱪᱩᱞᱩᱝ ᱟᱥᱚᱱ ᱟᱹᱜᱩᱭ ᱛᱟᱵᱚᱱ ᱯᱮ ᱥᱮ, ᱚᱸᱰᱮ ᱢᱮᱱᱟᱜᱼᱟ ᱦᱟᱸᱜ᱾ ᱚᱪᱚᱜ ᱜᱤᱰᱤᱜᱼᱟ᱾ ᱚᱱᱠᱟᱜᱮ ᱡᱟᱦᱟᱸ ᱫᱷᱚᱨᱚᱢ ᱜᱮᱭᱟᱱ ᱛᱮ ᱟᱵᱚ ᱜᱮᱭᱟᱱᱚᱜ ᱦᱩᱭᱩᱜ ᱛᱟᱵᱚᱱᱟ᱾ ᱰᱟᱹᱰᱤ ᱠᱩᱧ ᱫᱟᱜ ᱞᱮᱠᱟ ᱢᱚᱱᱮ ᱡᱩᱫᱤ ᱨᱤᱞᱟᱹᱢᱟᱞᱟ ᱵᱚᱱ ᱫᱚᱦᱚᱭᱟ ᱥᱮ, ᱦᱟᱡᱟᱨ ᱜᱚᱱᱰᱟ ᱵᱟᱹᱲᱤᱡ ᱦᱚᱲ ᱟᱵᱚ ᱠᱚ ᱞᱟᱹᱭᱟ ᱵᱚᱱᱟ ᱡᱮ ᱦᱟᱺᱰᱤ ᱫᱚ ᱟᱹᱰᱤ ᱵᱮᱥᱟ, ᱱᱟᱯᱟᱭᱟ, ᱯᱟᱹᱣᱨᱟᱹ ᱫᱚ ᱫᱚᱢᱮ ᱵᱮᱥᱟ, ᱫᱤᱞ ᱫᱟᱲᱮ ᱥᱟᱨᱥᱟᱣ ᱟᱢᱟ᱾ ᱛᱚᱠᱷᱚᱱ ᱚᱱᱟ ᱵᱚᱦᱚᱜ ᱨᱮ ᱵᱟᱝ ᱵᱚᱞᱚᱱᱟ᱾ ᱚᱠᱚᱭᱟᱜ ᱫᱳᱥ ᱦᱚᱸ ᱵᱟᱹᱱᱩᱜᱼᱟ᱾ ᱛᱮᱦᱮᱧ ᱜᱤᱫᱽᱨᱟᱹ ᱠᱷᱚᱱᱟᱜ ᱟᱵᱚ ᱱᱚᱣᱟ ᱠᱚ ᱞᱟᱹᱭ ᱟᱠᱟᱫ ᱵᱚᱱᱟ, ᱟᱵᱚ ᱥᱟᱱᱛᱟᱲᱟᱜ ᱩᱯᱨᱩᱢ ᱫᱚ ᱦᱟᱺᱰᱤ ᱯᱟᱹᱣᱨᱟᱹ ᱧᱩ ᱜᱮ ᱠᱟᱱᱟ ᱥᱟᱱᱛᱟᱲᱟᱜ ᱩᱯᱨᱩᱢ᱾ ᱱᱚᱣᱟ ᱫᱚ ᱵᱷᱩᱞ ᱠᱟᱱᱟ᱾ ᱥᱟᱱᱛᱟᱲᱟᱜ ᱩᱯᱨᱩᱢ ᱫᱚ ᱚᱱᱟ ᱠᱟᱱᱟ, ᱥᱚᱛᱮ ᱥᱚᱛ ᱥᱚᱵᱷᱚ ᱛᱟᱦᱮᱱ ᱨᱮ, ᱵᱷᱟᱜᱮ ᱡᱚᱢ ᱧᱩ ᱨᱮ, ᱟᱢᱟᱜ ᱦᱚᱨᱚᱜ ᱵᱟᱸᱫᱮ ᱨᱮ, ᱟᱢᱟᱜ ᱞᱟᱭᱼᱞᱟᱠᱪᱟᱨ ᱟᱹᱨᱤᱪᱟᱹᱞᱤ ᱨᱮ, ᱵᱚᱸᱜᱟ ᱵᱩᱨᱩ ᱱᱤᱭᱚᱢ ᱱᱮᱢᱟᱪᱟᱨ ᱨᱮ, ᱥᱚᱛᱮ ᱥᱚᱛ ᱥᱚᱵᱷᱚ ᱛᱟᱦᱮᱱ ᱨᱮ᱾ ᱛᱮᱦᱮᱧ ᱵᱟᱹᱲᱤᱡ ᱦᱟᱯᱲᱟᱢ ᱠᱚᱜᱮ ᱱᱚᱝᱠᱟᱱᱟᱜ ᱠᱟᱛᱷᱟ ᱞᱩᱛᱩᱨ ᱨᱮ ᱞᱟᱹᱭ ᱞᱟᱹᱭ ᱛᱮᱠᱚ ᱵᱚᱦᱚᱜ ᱨᱮᱠᱚ ᱵᱟᱭ ᱠᱟᱜ ᱵᱚᱱᱟ᱾ ᱥᱟᱱᱛᱟᱲ ᱫᱚ ᱵᱩᱠ ᱨᱮ ᱦᱟᱺᱰᱤ ᱠᱚ ᱪᱚᱰᱚᱨ ᱠᱟᱜ ᱠᱚᱣᱟ, ᱦᱟᱺᱰᱤ ᱧᱩᱭ ᱦᱩᱭᱩᱜ ᱛᱟᱢ ᱜᱮᱭᱟ᱾ ᱵᱟᱞᱟ ᱥᱟᱠᱟ ᱠᱮᱜ ᱟᱢ ᱢᱟᱱᱮ ᱫᱚᱢᱮ ᱦᱟᱺᱰᱤ ᱧᱩᱭ ᱢᱮ᱾ ᱱᱚᱜᱼᱚ ᱱᱚᱝᱠᱟᱱᱟᱜ ᱠᱚ ᱞᱟᱹᱭ ᱟᱵᱚᱱᱟ, ᱢᱮᱱᱠᱷᱟᱱ ᱱᱚᱣᱟ ᱫᱚ ᱵᱷᱩᱞ ᱠᱟᱱᱟ᱾ ᱚᱱᱠᱟᱱ ᱱᱟᱭᱠᱮ ᱱᱟᱯᱟᱭ ᱜᱮ ᱡᱟᱦᱟᱸᱭ ᱵᱚᱸᱜᱟ ᱥᱟᱞᱟᱜ ᱨᱚᱯᱚᱲᱚᱜ ᱦᱚᱲ, ᱚᱱᱠᱟᱱ ᱱᱟᱭᱠᱮ ᱵᱟᱹᱱᱩᱜ ᱠᱚᱣᱟ, ᱱᱚᱝᱠᱟᱱᱟᱜ ᱵᱟᱠᱚ ᱞᱟᱹᱭ ᱟᱵᱚᱱ ᱠᱟᱱᱟ ᱡᱮ ᱚᱱᱟ ᱫᱚ ᱵᱟᱹᱲᱤᱡ ᱠᱟᱱᱟ ᱢᱮᱱᱛᱮ᱾ ᱛᱮᱦᱮᱧ ᱟᱯᱮᱧ ᱞᱟᱹᱭ ᱟᱯᱮ ᱠᱟᱱᱟ, ᱤᱧᱟᱹᱜ ᱠᱟᱛᱷᱟ ᱠᱟᱹᱡ ᱪᱩᱞᱩᱝ ᱟᱸᱡᱚᱢ ᱯᱮ᱾ ᱥᱟᱨᱟ ᱡᱤᱵᱚᱱ ᱦᱮᱸᱥᱮ ᱥᱮᱜᱮᱡ ᱥᱩᱠ ᱥᱟᱱᱛᱤ ᱨᱮᱯᱮ ᱛᱟᱦᱮᱱᱟ᱾ ᱵᱚᱸᱜᱟ ᱵᱩᱨᱩ ᱫᱚ ᱩᱱᱤ ᱟᱹᱠᱤᱞ ᱫᱤᱥᱟᱹ ᱵᱩᱫᱽᱫᱷᱤ ᱜᱮᱭᱟᱱ ᱮᱢ ᱠᱟᱛᱮ ᱠᱚ ᱠᱩᱞ ᱟᱠᱟᱫ ᱵᱚᱱᱟ᱾ ᱵᱩᱜᱤ ᱵᱟᱹᱲᱤᱡ ᱵᱤᱪᱟᱹᱨ ᱠᱷᱚᱢᱚᱛᱟ ᱦᱚᱸ ᱢᱮᱱᱟᱜ ᱛᱟᱵᱚᱱᱟ᱾ ᱛᱮᱦᱮᱧ ᱵᱟᱲᱟᱭ ᱛᱩᱞᱩᱡ ᱵᱩᱡᱷᱟᱹᱣ ᱛᱩᱞᱩᱡ ᱵᱚᱱ ᱵᱟᱹᱲᱤᱡᱚᱜᱼᱟ, ᱟᱵᱚ ᱛᱮ ᱵᱟᱹᱲᱤᱡᱟᱜ ᱵᱚᱱ ᱡᱚᱢ ᱧᱩᱭᱟ᱾ ᱟᱨ ᱵᱟᱹᱲᱤᱡ ᱡᱟᱦᱟᱸ ᱟᱹᱨᱤᱪᱟᱹᱞᱤ ᱠᱟᱱᱟ, ᱵᱟᱹᱲᱤᱡ ᱡᱟᱦᱟᱸ ᱚᱨᱥᱚᱝ ᱠᱟᱱᱟ, ᱥᱟᱱᱛᱟᱲ ᱥᱚᱢᱟᱡᱽ ᱨᱮᱵᱚᱱ ᱞᱟᱜᱟᱣᱟᱭᱟ, ᱥᱚᱢᱟᱡᱽ ᱢᱟ ᱵᱟᱹᱲᱤᱡᱚᱜ ᱜᱮᱭᱟ, ᱟᱵᱚ ᱦᱚᱸᱵᱚᱱ ᱵᱟᱹᱲᱤᱡᱚᱜ ᱜᱮᱭᱟ᱾ ᱛᱮᱦᱮᱧ ᱡᱷᱚᱛᱚ ᱦᱚᱲ ᱜᱮ ᱦᱟᱛᱟᱣ ᱦᱩᱭᱩᱜ ᱛᱟᱵᱚᱱᱟ, ᱥᱚᱯᱚᱛ ᱠᱨᱤᱭᱟ ᱦᱟᱛᱟᱣ ᱦᱩᱭᱩᱜ ᱛᱟᱵᱚᱱᱟ᱾ ᱤᱧᱟᱹᱜ ᱜᱷᱟᱨᱚᱸᱡᱽ ᱵᱷᱟᱜᱮᱧ ᱫᱚᱦᱚᱭᱟ, ᱤᱧᱟᱹᱜ ᱡᱤᱣᱤ ᱵᱷᱟᱜᱮᱧ ᱫᱚᱦᱚᱭᱟ, ᱵᱷᱟᱜᱮᱭᱟᱜ ᱤᱧ ᱡᱚᱢ ᱧᱩᱭᱟ, ᱤᱧᱟᱹᱜ ᱥᱟᱱᱛᱟᱲ ᱥᱚᱢᱟᱡᱽ ᱵᱷᱟᱜᱮᱧ ᱫᱚᱦᱚᱭᱟ, ᱵᱷᱟᱜᱮ ᱡᱟᱦᱟᱸ ᱟᱹᱨᱤᱪᱟᱹᱞᱤ ᱚᱱᱟᱧ ᱢᱟᱱᱟᱣ ᱵᱟᱛᱟᱣᱟ᱾ ᱡᱟᱦᱟᱸ ᱵᱷᱟᱜᱮ ᱮᱱᱮᱡ ᱥᱮᱨᱮᱧ ᱱᱚᱰᱮ ᱵᱚᱱ ᱧᱮᱞᱮᱜᱼᱟ, ᱢᱤᱫᱴᱟᱝ ᱦᱚᱸ ᱵᱟᱹᱲᱤᱡᱟᱜ ᱫᱚ ᱵᱟᱝ ᱠᱟᱛᱷᱟᱜ ᱠᱟᱱᱟ, ᱵᱟᱹᱲᱤᱡ ᱵᱟᱝ ᱪᱚᱨᱪᱟᱜ ᱠᱟᱱᱟ, ᱵᱟᱹᱲᱤᱡᱟᱜ ᱵᱟᱝ ᱮᱱᱮᱡ ᱥᱮᱨᱮᱧᱚᱜ ᱠᱟᱱᱟ᱾ ᱚᱛᱷᱚᱪᱚ ᱛᱮᱦᱮᱧ ᱱᱚᱣᱟ ᱛᱩᱢᱫᱟᱜ ᱴᱟᱢᱟᱠ ᱚᱨᱜᱟᱱ ᱯᱮᱰᱮ ᱛᱮᱜᱮ ᱛᱮᱦᱮᱧ ᱠᱤᱪᱷᱩ ᱠᱤᱪᱷᱩ ᱯᱨᱳᱜᱨᱟᱢ ᱵᱟᱲᱟᱭ ᱜᱮᱭᱟᱵᱚᱱ, ᱯᱟᱹᱣᱨᱟᱹ ᱦᱟᱺᱰᱤ ᱧᱩ ᱠᱟᱛᱮ ᱪᱷᱟᱯᱚᱞ ᱟᱠᱚ, ᱚᱠᱟ ᱞᱮᱠᱟ ᱪᱷᱟᱹᱯᱨᱤᱭᱮᱜᱼᱟ ᱠᱚ, ᱟᱹᱰᱤ ᱠᱤᱪᱷᱩ ᱠᱚ ᱪᱤᱠᱟᱹᱭᱮᱜᱼᱟ᱾ ᱢᱮᱱᱠᱷᱟᱱ ᱱᱚᱣᱟ ᱛᱮᱦᱚᱸ ᱥᱤᱵᱤᱞ ᱥᱚᱲᱚᱢ ᱵᱷᱟᱵᱽᱛᱮ ᱚᱱᱮ ᱡᱮᱵᱚᱱ ᱟᱸᱡᱚᱢᱮᱜᱼᱟ ᱥᱮ, ᱚᱱᱛᱚᱨ ᱡᱤᱣᱤ ᱨᱮ ᱜᱟᱛᱷᱟᱣ ᱩᱛᱟᱹᱨᱚᱜ ᱠᱟᱱᱟ ᱡᱟᱦᱟᱸ ᱵᱚᱸᱜᱟ ᱵᱩᱨᱩ ᱠᱟᱛᱷᱟ ᱠᱚ᱾ ᱟᱨ ᱱᱚᱣᱟ ᱠᱟᱛᱷᱟ ᱡᱩᱫᱤ ᱞᱩᱛᱩᱨ ᱨᱮᱵᱚᱱ ᱨᱮᱵᱮᱫ ᱫᱚᱦᱚᱭᱟ, ᱚᱱᱛᱚᱨ ᱡᱤᱣᱤ ᱨᱮ ᱜᱟᱛᱷᱟᱣ ᱠᱟᱛᱮ ᱵᱚᱱ ᱫᱚᱦᱚᱭᱟ, ᱡᱟᱦᱟᱸ ᱵᱟᱹᱲᱤᱡ ᱚᱨᱥᱚᱝ ᱟᱯᱮ ᱨᱮᱱ ᱦᱚᱱ ᱦᱚᱯᱚᱱ ᱴᱷᱮᱱ ᱦᱚᱸ ᱵᱟᱝ ᱪᱟᱞᱟᱜᱼᱟ, ᱟᱯᱮ ᱨᱮᱱ ᱚᱲᱟᱜ ᱦᱚᱲ ᱴᱷᱮᱱ ᱦᱚᱸ ᱵᱟᱝ ᱪᱟᱞᱟᱜᱼᱟ, ᱥᱩᱠ ᱥᱟᱱᱛᱤ ᱨᱮᱯᱮ ᱛᱟᱦᱮᱱᱟ᱾ ᱵᱷᱟᱜᱮ ᱟᱨ ᱵᱟᱹᱲᱤᱡ ᱫᱚ ᱜᱚᱴᱟ ᱜᱮ ᱢᱮᱱᱟᱜᱼᱟ, ᱛᱟᱦᱮᱱ ᱜᱮᱭᱟ, ᱢᱮᱱᱠᱷᱟᱱ ᱵᱷᱟᱜᱮ ᱟᱯᱱᱟᱨ ᱠᱟᱛᱮ ᱟᱵᱚ ᱵᱷᱟᱜᱮ ᱨᱮ ᱛᱟᱦᱮᱱ ᱦᱩᱭᱩᱜ ᱛᱟᱵᱚᱱᱟ᱾ ᱛᱚᱵᱮ ᱪᱚᱞᱚ ᱟᱨᱦᱚᱸ ᱚᱱᱠᱟ ᱜᱮ ᱵᱚᱸᱜᱟ ᱴᱷᱮᱱ ᱵᱚᱱ ᱠᱷᱚᱡᱚᱜᱼᱟ᱾ ᱛᱮᱦᱮᱧ ᱡᱟᱦᱟᱸᱭ ᱟᱭᱳ ᱦᱚᱲ ᱠᱚᱯᱮ ᱦᱮᱡ ᱟᱠᱟᱱᱟ, ᱟᱭᱳ ᱦᱚᱲ ᱠᱚ ᱥᱟᱶᱛᱟ ᱥᱚᱢᱟᱡᱽ ᱵᱟᱧᱪᱟᱜ ᱢᱟ, ᱟᱯᱮ ᱠᱟᱹᱢᱤ ᱦᱩᱭᱩᱜ ᱛᱟᱯᱮᱭᱟ᱾ ᱛᱮᱦᱮᱧ ᱵᱟᱵᱟ ᱦᱚᱲ ᱠᱚ ᱵᱩᱡᱷᱟᱹᱣ ᱛᱩᱞᱩᱡ ᱵᱟᱠᱚ ᱵᱩᱡᱷᱟᱹᱣᱟ, ᱠᱤᱪᱷᱩ ᱠᱤᱪᱷᱩ ᱚᱱᱠᱟ ᱢᱮᱱᱟᱜ ᱠᱚᱣᱟ, ᱢᱮᱱᱠᱷᱟᱱ ᱟᱭᱳ ᱦᱚᱲ ᱫᱚᱯᱮ ᱵᱩᱡᱷᱟᱹᱣᱟ, ᱠᱟᱨᱚᱱ ᱟᱯᱮᱭᱟᱜ ᱡᱟᱦᱟᱸ ᱠᱚᱥᱴᱚ ᱵᱚᱸᱜᱟ ᱵᱩᱨᱩ ᱠᱚ ᱵᱟᱲᱟᱭᱟ᱾ ᱟᱯᱮ ᱜᱮᱯᱮ ᱩᱭᱦᱟᱹᱨᱟ, ᱦᱟᱯᱮᱱ ᱫᱤᱱ ᱨᱮ ᱤᱧᱤᱡ ᱦᱚᱱ ᱦᱚᱯᱚᱱ ᱥᱚᱡᱷᱮ ᱥᱚᱡᱽ ᱥᱚᱵᱷᱚᱭ ᱛᱟᱦᱮᱱ ᱢᱟ, ᱟᱞᱚᱭ ᱵᱟᱹᱲᱤᱡᱚᱜ ᱢᱟ᱾ ᱛᱚ ᱢᱤᱫ ᱱᱚᱝᱠᱟᱱ ᱥᱚᱢᱟᱡᱽ ᱵᱮᱱᱟᱣ ᱦᱩᱭᱩᱜ ᱛᱟᱵᱚᱱᱟ, ᱦᱟᱯᱮᱱ ᱫᱤᱱ ᱨᱮ ᱟᱵᱚᱨᱮᱱ ᱦᱚᱱ ᱦᱚᱯᱚᱱ ᱵᱟᱹᱲᱤᱡ ᱯᱟᱹᱣᱨᱟᱹ ᱦᱟᱺᱰᱤ ᱨᱮ ᱟᱞᱚ ᱠᱚ ᱡᱚᱵᱮᱜ ᱢᱟ, ᱥᱚᱡᱷᱮ ᱥᱚᱡᱽ ᱥᱚᱵᱷᱚ ᱠᱚ ᱛᱟᱦᱮᱱ ᱢᱟ᱾ ᱵᱷᱟᱜᱮᱭᱟᱜ ᱠᱚ ᱥᱮᱬᱟᱭ ᱢᱟ, ᱵᱷᱟᱜᱮᱭᱟᱜ ᱠᱚ ᱪᱮᱫᱚᱜ ᱢᱟ, ᱢᱟᱹᱱᱢᱤ ᱞᱮᱠᱟ ᱫᱷᱟᱹᱨᱛᱤ ᱨᱮ ᱢᱟᱹᱱᱢᱤ ᱞᱮᱠᱟ ᱠᱚ ᱛᱟᱦᱮᱱ ᱢᱟ᱾ ᱡᱷᱚᱛᱚ ᱠᱚ ᱥᱚᱱᱢᱟᱱ ᱟᱠᱚ ᱢᱟ, ᱟᱹᱠᱤᱞ ᱫᱤᱥᱟᱹ ᱵᱩᱫᱽᱫᱷᱤ ᱜᱮᱭᱟᱱ᱾ ᱛᱚ ᱚᱱᱟ ᱠᱷᱟᱹᱛᱤᱨ ᱡᱟᱦᱟᱸ ᱟᱭᱳ ᱦᱚᱲ ᱟᱯᱮ ᱜᱮᱯᱮ ᱫᱟᱲᱮᱭᱟᱜᱼᱟ, ᱟᱯᱮ ᱨᱮᱱ ᱦᱚᱱ ᱦᱚᱯᱚᱱ ᱱᱟᱯᱟᱭ ᱫᱚᱦᱚ ᱟᱨ ᱟᱯᱮ ᱨᱮᱱ ᱦᱚᱱ ᱦᱚᱯᱚᱱ ᱱᱟᱯᱟᱭ ᱥᱟᱱᱛᱟᱲ ᱥᱚᱢᱟᱡᱽ ᱨᱮᱠᱚ ᱛᱟᱦᱮᱱ ᱢᱟ᱾ ᱡᱟᱦᱟᱸ ᱵᱟᱹᱲᱤᱡ ᱵᱚᱸᱜᱟ ᱫᱟᱲᱮ ᱛᱮ ᱟᱵᱚᱭ ᱵᱟᱹᱲᱤᱡ ᱵᱚᱱᱟ ᱥᱮ ᱵᱟᱹᱲᱤᱡᱚᱜᱼᱟ ᱵᱚᱱ, ᱦᱚᱲ ᱫᱚ ᱵᱟᱹᱲᱤᱡ ᱟᱞᱚᱵᱚᱱ ᱫᱩᱥᱟᱹᱣ ᱠᱚᱢᱟ᱾ ᱟᱵᱚ ᱟᱵᱚᱣᱟᱜ ᱫᱳᱥ ᱵᱚᱱ ᱧᱮᱞ ᱢᱟ᱾ ᱵᱷᱟᱜᱮ ᱵᱚᱸᱜᱟ ᱴᱷᱮᱱ ᱵᱷᱟᱜᱮ ᱵᱚᱸᱜᱟ ᱫᱟᱲᱮ ᱵᱚᱱ ᱠᱚᱭ ᱞᱮᱱᱠᱷᱟᱱ ᱪᱤᱞᱤᱭᱟᱜ ᱠᱷᱚᱢᱚᱛᱟ ᱵᱚᱱ ᱟᱵᱚ ᱵᱟᱹᱲᱤᱡ ᱫᱟᱲᱮᱭᱟᱵᱚᱱᱟ᱾ ᱟᱨ ᱛᱮᱦᱮᱧ ᱚᱠᱟ ᱞᱮᱠᱟ ᱠᱚ ᱠᱷᱚᱡᱚᱜᱼᱟ ᱵᱚᱸᱜᱟ ᱫᱟᱲᱮ ᱠᱚ, ᱡᱷᱚᱛᱚ ᱵᱚᱱ ᱠᱷᱚᱡᱚᱜ ᱠᱟᱱᱟ ᱢᱤᱫ ᱛᱮ, ᱢᱤᱫ ᱴᱷᱮᱱ ᱫᱩᱲᱩᱵ ᱠᱟᱛᱮ᱾ ᱛᱚᱵᱮ ᱟᱨᱦᱚᱸ ᱪᱚᱞᱚ ᱵᱚᱸᱜᱟ ᱫᱟᱲᱮ ᱵᱚᱱ ᱠᱷᱚᱡᱚᱜᱼᱟ᱾ ᱱᱮᱦᱚᱨ ᱡᱚᱦᱟᱨ ᱵᱟᱠᱷᱮᱲ ᱛᱟᱞᱟᱛᱮ ᱡᱷᱚᱛᱚ ᱠᱷᱚᱱᱟᱜ ᱡᱟᱦᱟᱸᱭ ᱢᱟᱨᱟᱝ ᱵᱚᱸᱜᱟ ᱵᱩᱨᱩ ᱢᱟᱨᱟᱝᱟᱭ, ᱡᱟᱦᱟᱸᱭ ᱥᱟᱱᱟᱢᱟᱜ ᱮ ᱥᱤᱨᱡᱚᱱ ᱟᱠᱟᱫᱼᱟ, ᱩᱱᱤᱭᱟᱜ ᱫᱟᱲᱮ ᱫᱚ ᱡᱟᱦᱟᱸ ᱛᱤᱱᱟᱹᱜ ᱞᱟᱹᱭᱚᱜᱼᱟ ᱠᱚᱢ ᱜᱮ ᱞᱟᱹᱭᱚᱜᱼᱟ᱾ ᱛᱚᱵᱮ ᱟᱨᱚ ᱢᱤᱫ ᱫᱷᱟᱣ ᱪᱚᱞᱚ, ᱩᱱᱤ ᱵᱚᱸᱜᱟ ᱴᱷᱮᱱ ᱦᱚᱸ ᱵᱚᱸᱜᱟ ᱫᱟᱲᱮ ᱵᱚᱱ ᱠᱷᱚᱡᱚᱜᱼᱟ, ᱱᱮᱦᱚᱨ ᱡᱚᱦᱟᱨ ᱵᱟᱠᱷᱮᱬ ᱛᱟᱞᱟᱛᱮ ᱜᱷᱟᱨᱚᱸᱡᱽ ᱥᱚᱝᱥᱟᱨ ᱨᱮ ᱥᱩᱠ ᱥᱟᱱᱛᱤ ᱨᱮ ᱛᱟᱦᱮᱱ ᱞᱟᱹᱜᱤᱫ ᱛᱮ, ᱦᱚᱲᱢᱚ ᱨᱮ ᱟᱵᱚᱣᱟᱜ ᱡᱤᱣᱤ ᱥᱟᱱᱛᱤ ᱨᱮ ᱛᱟᱦᱮᱱ ᱞᱟᱹᱜᱤᱫ ᱛᱮ ᱵᱟᱠᱷᱮᱬ ᱛᱟᱞᱟᱛᱮ᱾ ᱡᱚᱦᱟᱨ ᱡᱚᱦᱟᱨ ᱥᱤᱨᱡᱚᱱᱤᱭᱟᱹ, ᱡᱤᱭᱚᱱ ᱰᱚᱸᱜᱟ ᱞᱟᱹᱣᱲᱤᱭᱟᱹ, ᱢᱟᱹᱱᱢᱤ ᱦᱚᱲᱢᱚ ᱡᱤᱭᱚᱱ ᱰᱚᱸᱜᱟ, ᱟᱢ ᱜᱮ ᱞᱟᱹᱣᱲᱤᱭᱟᱹ, ᱞᱟᱦᱟ ᱥᱮᱫ ᱟᱢ ᱜᱮ ᱞᱟᱹᱣᱲᱟ ᱤᱫᱤ ᱢᱮ᱾ ᱟᱢ ᱨᱮ ᱢᱚᱱᱮ ᱤᱧᱟᱹᱜ ᱡᱤᱣᱤ, ᱟᱢ ᱥᱮᱵᱟ ᱨᱤᱧ ᱟᱞᱟᱭᱟ᱾ ᱟᱢᱟᱜ ᱦᱚᱲᱢᱚ, ᱟᱢᱟᱜ ᱡᱤᱣᱤ, ᱟᱢ ᱜᱮ ᱱᱟᱯᱟᱭ ᱨᱮ ᱫᱚᱦᱚᱭ ᱢᱮ᱾ ᱟᱢᱟᱜ ᱫᱟᱲᱮ ᱵᱚᱸᱜᱟ ᱫᱟᱲᱮ, ᱫᱚᱢᱮ ᱫᱟᱲᱮᱭᱟ᱾ ᱫᱟᱲᱮ ᱫᱟᱲᱮ ᱵᱚᱸᱜᱟ ᱫᱟᱲᱮ, ᱫᱮᱱ ᱥᱤᱨᱡᱚᱱᱤᱭᱟᱹ ᱮᱢᱟᱞᱮᱢ ᱵᱚᱸᱜᱟ ᱫᱟᱲᱮ᱾ ᱵᱟᱹᱲᱤᱡ ᱡᱤᱱᱤᱥ ᱵᱟᱝᱞᱮ ᱠᱟᱹᱢᱤᱭᱟ, ᱵᱟᱹᱲᱤᱡ ᱡᱤᱱᱤᱥ ᱵᱟᱝᱞᱮ ᱡᱚᱢ ᱧᱩᱭᱟ᱾ ᱥᱚᱛ ᱥᱚᱛ ᱥᱚᱛᱮ ᱥᱚᱛ, ᱛᱟᱦᱮᱱᱟᱞᱮ ᱥᱟᱹᱨᱤ ᱥᱚᱛ᱾ ᱫᱟᱲᱮ ᱫᱟᱲᱮ ᱵᱚᱸᱜᱟ ᱫᱟᱲᱮ, ᱫᱮᱱ ᱥᱤᱨᱡᱚᱱᱤᱭᱟᱹ ᱮᱢᱟᱞᱮᱢ ᱵᱚᱸᱜᱟ ᱫᱟᱲᱮ᱾ ᱟᱢᱨᱮᱱ ᱥᱤᱨᱡᱚᱱ ᱵᱷᱟᱜᱮ ᱫᱷᱚᱨᱚᱢ ᱵᱚᱸᱜᱟ ᱞᱮ ᱥᱮᱵᱟ ᱠᱚ, ᱵᱟᱹᱲᱤᱡ ᱵᱚᱸᱜᱟ ᱵᱟᱝ ᱞᱮ ᱥᱮᱵᱟ ᱠᱚ, ᱪᱷᱟᱹᱛᱤᱠ ᱵᱚᱸᱜᱟ ᱵᱟᱝ ᱞᱮ ᱥᱮᱵᱟ ᱠᱚ᱾ ᱫᱟᱲᱮ ᱫᱟᱲᱮ ᱵᱚᱸᱜᱟ ᱫᱟᱲᱮ, ᱫᱮᱱ ᱥᱤᱨᱡᱚᱱᱤᱭᱟᱹ ᱮᱢᱟᱞᱮᱢ ᱵᱚᱸᱜᱟ ᱫᱟᱲᱮ᱾ ᱵᱟᱹᱲᱤᱡ ᱦᱚᱲᱟᱜ ᱵᱟᱹᱲᱤᱡ ᱨᱚᱲ ᱠᱟᱛᱷᱟ ᱛᱮ ᱢᱚᱱᱮ ᱡᱤᱣᱤ ᱵᱟᱝ ᱞᱮ ᱦᱤᱨᱤᱡ ᱯᱟᱹᱥᱤᱨᱟ, ᱢᱚᱱᱮ ᱡᱤᱣᱤ ᱵᱟᱝ ᱞᱮ ᱨᱟᱹᱯᱩᱫᱟ᱾ ᱡᱟᱦᱟᱸ ᱥᱚᱛᱮ ᱥᱚᱛ ᱦᱚᱲᱢᱚ ᱨᱮ ᱵᱚᱸᱜᱟ ᱵᱩᱨᱩ ᱠᱚᱠᱚ ᱟᱬᱜᱚᱱ ᱠᱟᱱᱟ, ᱩᱱᱠᱩᱣᱟᱜ ᱵᱟᱹᱲᱤᱡ ᱵᱟᱝ ᱞᱮ ᱩᱭᱦᱟᱹᱨ ᱠᱚᱣᱟ᱾ ᱩᱱᱠᱩᱣᱟᱜ ᱩᱫᱩᱜ ᱫᱤᱥᱟᱹ ᱰᱟᱦᱟᱨ ᱛᱮ ᱢᱚᱱᱮ ᱡᱤᱣᱤ ᱠᱮᱴᱮᱡ ᱠᱟᱛᱮ ᱛᱟᱲᱟᱢ ᱟᱞᱮ ᱫᱷᱚᱨᱚᱢ ᱰᱟᱦᱟᱨ ᱛᱮ᱾ ᱫᱟᱲᱮ ᱫᱟᱲᱮ ᱵᱚᱸᱜᱟ ᱫᱟᱲᱮ, ᱫᱮᱱ ᱥᱤᱨᱡᱚᱱᱤᱭᱟᱹ ᱮᱢᱟᱞᱮᱢ ᱵᱚᱸᱜᱟ ᱫᱟᱲᱮ᱾ ᱛᱮᱦᱮᱧ ᱡᱷᱚᱛᱚ ᱠᱷᱚᱱᱟᱜ ᱡᱟᱦᱟᱸᱭ ᱢᱟᱨᱟᱝ ᱵᱚᱸᱜᱟ ᱵᱩᱨᱩ ᱠᱟᱱᱟᱭ, ᱩᱱᱤ ᱴᱷᱮᱱ ᱦᱚᱸ ᱟᱨᱦᱚᱸ ᱵᱟᱠᱷᱮᱬ ᱛᱟᱞᱟᱛᱮ ᱵᱚᱸᱜᱟ ᱫᱟᱲᱮ ᱵᱚᱱ ᱠᱚᱭᱮᱱᱟ᱾ ᱯᱩᱭᱞᱩ ᱨᱮᱦᱚᱸ ᱵᱚᱱ ᱠᱚᱭ ᱞᱮᱱᱟ, ᱢᱩᱪᱟᱹᱫ ᱨᱮᱦᱚᱸ ᱵᱚᱱ ᱠᱷᱚᱡᱚᱜ ᱠᱟᱱᱟ᱾ ᱛᱮᱦᱮᱧ ᱡᱟᱦᱟᱸ ᱫᱷᱚᱨᱚᱢ ᱫᱟᱲᱮ, ᱵᱚᱸᱜᱟ ᱫᱟᱲᱮ ᱧᱟᱢ ᱮᱢᱱᱤ ᱮᱢᱱᱤ ᱛᱮᱫᱚ ᱵᱟᱝ ᱧᱟᱢᱚᱜᱼᱟ᱾ ᱟᱵᱚ ᱚᱱᱟ ᱡᱟᱦᱟᱸ ᱰᱟᱦᱟᱨ ᱠᱟᱱᱟ, ᱫᱷᱚᱨᱚᱢ ᱰᱟᱦᱟᱨ ᱠᱟᱱᱟ, ᱚᱱᱟ ᱫᱚ ᱛᱟᱲᱟᱢ ᱦᱩᱭᱩᱜ ᱛᱟᱵᱚᱱᱟ᱾ ᱛᱮᱦᱮᱧ ᱡᱷᱚᱛᱚ ᱜᱮᱵᱚᱱ ᱛᱟᱲᱟᱢ ᱟᱠᱟᱜᱼᱟ᱾ ᱡᱚᱠᱷᱚᱱ ᱜᱮ ᱫᱷᱚᱨᱚᱢ ᱰᱟᱦᱟᱨ ᱛᱮᱵᱚᱱ ᱛᱟᱲᱟᱢᱮᱜᱼᱟ, ᱛᱚᱠᱷᱚᱱ ᱜᱮ ᱵᱷᱟᱜᱮ ᱢᱮᱱᱟᱜ ᱵᱚᱱᱟ᱾ ᱡᱚᱠᱷᱚᱱ ᱜᱮ ᱚᱫᱷᱚᱨᱚᱢ ᱰᱟᱦᱟᱨ ᱛᱮᱵᱚᱱ ᱛᱟᱲᱟᱢᱮᱜᱼᱟ, ᱛᱚᱠᱷᱚᱱ ᱜᱮ ᱵᱟᱹᱲᱤᱡ ᱛᱮᱵᱚᱱ ᱛᱟᱦᱮᱱ ᱠᱟᱱᱟ᱾ ᱡᱟᱦᱟᱸ ᱵᱟᱹᱲᱤᱡ ᱡᱚᱢ ᱧᱩ, ᱱᱮᱥᱟ ᱡᱟᱛᱤᱭᱚ ᱡᱤᱱᱤᱥ, ᱵᱟᱹᱲᱤᱡ ᱠᱟᱹᱢᱤ, ᱵᱟᱹᱲᱤᱡ ᱦᱚᱲ ᱥᱟᱞᱟᱜ ᱜᱟᱛᱮ, ᱚᱱᱟᱜᱮ ᱚᱫᱷᱚᱨᱚᱢ ᱠᱟᱱᱟ᱾ ᱟᱨ ᱫᱷᱚᱨᱚᱢ ᱫᱚ ᱚᱱᱟ ᱠᱟᱱᱟ, ᱫᱷᱚᱨᱚᱢ ᱰᱟᱦᱟᱨ ᱫᱚ ᱡᱟᱦᱟᱸ ᱵᱷᱟᱜᱮ, ᱵᱷᱟᱜᱮ ᱡᱚᱢ ᱧᱩ, ᱵᱷᱟᱜᱮ ᱦᱚᱲ ᱥᱟᱞᱟᱜ ᱜᱟᱛᱮ, ᱵᱷᱟᱜᱮᱭᱟᱜ ᱪᱚᱨᱪᱟ, ᱵᱷᱟᱜᱮᱭᱟᱜ ᱜᱟᱯᱟᱞᱢᱟᱨᱟᱣ, ᱵᱷᱟᱜᱮ ᱵᱚᱸᱜᱟ ᱵᱩᱨᱩ ᱫᱮᱵᱟ ᱥᱮᱵᱟ, ᱩᱱᱠᱩ ᱜᱮ ᱠᱟᱱᱟ ᱠᱚ ᱫᱷᱚᱨᱚᱢ ᱵᱚᱸᱜᱟ ᱵᱩᱨᱩ᱾ ᱛᱮᱦᱮᱧ ᱢᱟᱨᱟᱝ ᱵᱩᱨᱩ ᱫᱚ ᱛᱤᱥ ᱦᱚᱸ ᱦᱟᱺᱰᱤ ᱵᱟᱭ ᱧᱩ ᱟᱠᱟᱫᱼᱟ᱾ ᱛᱮᱦᱮᱧ ᱤᱧ ᱞᱟᱹᱭ ᱟᱯᱮ ᱠᱟᱱᱟ, ᱠᱟᱨᱚᱱ ᱢᱟᱨᱟᱝ ᱵᱩᱨᱩ ᱥᱟᱞᱟᱜ ᱤᱧᱤᱧ ᱨᱚᱯᱚᱲ ᱟᱠᱟᱱᱟ᱾ ᱫᱤᱥᱚᱢ ᱢᱟᱨᱟᱝ ᱱᱟᱭᱠᱮ ᱡᱟᱦᱟᱸᱭ ᱠᱟᱱᱟᱭ, ᱠᱟᱹᱱᱟᱹᱭ ᱠᱤᱥᱠᱩ᱾ ᱛᱮᱦᱮᱧ ᱡᱟᱦᱟᱸᱭ ᱢᱟᱨᱟᱝ ᱵᱩᱨᱩ ᱠᱚ ᱮᱢᱟᱭ ᱠᱟᱱᱟ ᱦᱟᱺᱰᱤ, ᱢᱟᱨᱟᱝ ᱵᱩᱨᱩ ᱧᱩᱛᱩᱢ ᱛᱮ ᱮᱴᱟᱜ ᱵᱚᱸᱜᱟᱭ ᱦᱟᱛᱟᱣᱮᱫᱼᱟ, ᱵᱟᱹᱲᱤᱡ ᱵᱚᱸᱜᱟᱭ ᱦᱟᱛᱟᱣᱮᱫᱼᱟᱭ, ᱟᱨ ᱟᱵᱚ ᱛᱮᱦᱮᱧ ᱵᱟᱹᱲᱤᱡ ᱛᱟᱞᱟ ᱨᱮᱠᱚ ᱫᱚᱦᱚ ᱟᱠᱟᱫ ᱵᱚᱱᱟ᱾ ᱛᱮᱦᱮᱧ ᱡᱟᱦᱟᱸ ᱨᱮ ᱵᱚᱸᱜᱟ ᱵᱩᱨᱩ ᱠᱟᱱᱟ ᱯᱮᱭᱟ ᱯᱷᱩᱲᱩᱜ ᱨᱮ, ᱠᱤᱪᱷᱩ ᱠᱤᱪᱷᱩ ᱦᱚᱲ ᱫᱚ ᱱᱚᱝᱠᱟᱱᱟᱜ ᱠᱚ ᱵᱩᱡᱷᱟᱹᱣ ᱟᱠᱟᱫ ᱵᱚᱱᱟ᱾ ᱮᱭ ᱯᱨᱚᱛᱷᱚᱢ ᱯᱷᱩᱲᱩᱜ ᱫᱚ ᱢᱟᱨᱟᱝ ᱵᱩᱨᱩ ᱜᱮᱠᱚ ᱮᱢᱟᱫᱮ ᱛᱟᱦᱮᱸᱫ, ᱛᱟᱨᱯᱚᱨᱮ ᱯᱷᱩᱲᱩᱜ ᱫᱚ ᱯᱤᱞᱪᱩ ᱵᱟᱵᱟ, ᱛᱟᱨᱯᱚᱨᱮ ᱯᱷᱩᱲᱩᱜ ᱫᱚ ᱯᱤᱞᱪᱩ ᱟᱭᱳ ᱠᱤᱱ ᱧᱩ ᱞᱮᱜᱼᱟ᱾ ᱱᱚᱣᱟ ᱫᱚ ᱮᱲᱮ ᱠᱟᱛᱷᱟ ᱠᱟᱱᱟ᱾ ᱛᱮᱦᱮᱧ ᱡᱟᱦᱟᱸ ᱫᱷᱚᱨᱚᱢ ᱦᱟᱺᱰᱤ, ᱵᱚᱸᱜᱟ ᱦᱟᱺᱰᱤ, ᱡᱟᱦᱟᱸ ᱵᱟᱨ ᱯᱷᱩᱲᱩᱜ, ᱵᱟᱨ ᱯᱷᱩᱲᱩᱜ ᱫᱚ ᱯᱤᱞᱪᱩ ᱵᱟᱵᱟ ᱜᱮᱠᱚ ᱮᱢᱟᱫᱮ ᱛᱟᱦᱮᱸᱫ᱾ ᱱᱚᱰᱮ ᱡᱟᱦᱟᱸ ᱵᱚᱱ ᱧᱮᱞᱮᱫ ᱠᱤᱱᱟ, ᱯᱤᱞᱪᱩ ᱵᱟᱵᱟ, ᱯᱤᱞᱪᱩ ᱟᱭᱳ᱾ ᱠᱟᱨᱚᱱ ᱠᱚᱲᱟ ᱦᱚᱯᱚᱱ ᱴᱷᱮᱱ ᱫᱚ ᱠᱟᱹᱡ ᱵᱮᱥᱤ ᱧᱚᱜ ᱫᱤᱞ ᱫᱟᱲᱮ ᱛᱟᱦᱮᱱᱟ, ᱟᱹᱠᱤᱞ ᱫᱤᱥᱟᱹ ᱦᱚᱴᱟᱛ ᱠᱟᱛᱮ ᱵᱟᱝ ᱟᱫ ᱜᱚᱫᱚᱜᱼᱟ᱾ ᱡᱚᱠᱷᱚᱱ ᱫᱷᱚᱨᱚᱢ ᱦᱟᱺᱰᱤ ᱵᱚᱭᱦᱟ ᱢᱤᱥᱤ ᱛᱤᱨᱤ ᱡᱩᱨᱤ ᱥᱟᱹᱜᱟᱹᱭ ᱨᱮᱠᱚ ᱵᱚᱫᱚᱞ ᱞᱮᱫ ᱛᱟᱹᱠᱤᱱᱟ ᱵᱚᱸᱜᱟ ᱵᱩᱨᱩ ᱠᱚ, ᱩᱱᱤ ᱜᱮᱠᱚ ᱧᱩ ᱦᱚᱪᱚ ᱞᱮᱫᱮᱭᱟ᱾ ᱯᱤᱞᱪᱩ ᱵᱟᱵᱟ ᱜᱮ ᱵᱟᱨ ᱯᱷᱩᱲᱩᱜ ᱮ ᱧᱩ ᱞᱮᱜᱼᱟ, ᱥᱮ ᱯᱤᱞᱪᱩ ᱟᱭᱳ ᱫᱚ ᱢᱤᱫ ᱯᱷᱩᱲᱩᱜ ᱠᱚ ᱧᱩ ᱦᱚᱪᱚ ᱞᱮᱫᱮᱭᱟ᱾ ᱛᱮᱦᱮᱧ ᱡᱟᱦᱟᱸ ᱯᱮᱭᱟ ᱯᱷᱩᱲᱩᱜ ᱨᱮ ᱦᱟᱺᱰᱤ ᱥᱚᱥᱟ ᱪᱚᱰᱚᱨᱚᱜ ᱠᱟᱱᱟ, ᱟᱵᱚ ᱧᱩ ᱞᱟᱹᱜᱤᱫ ᱫᱚ ᱵᱟᱝᱟ, ᱠᱟᱨᱚᱱ ᱟᱵᱚ ᱫᱚ ᱱᱤᱛᱚᱜ ᱵᱚᱭᱦᱟ ᱵᱚᱭᱦᱟ ᱵᱟᱵᱚᱱ ᱵᱟᱯᱞᱟᱜ ᱠᱟᱱᱟ᱾ ᱡᱟᱦᱟᱸᱭ ᱠᱚ ᱵᱟᱯᱞᱟ ᱞᱮᱫ ᱠᱤᱱᱟ, ᱩᱱᱠᱤᱱ ᱠᱚ ᱵᱮᱵᱚᱦᱟᱨ ᱦᱚᱪᱚ ᱞᱮᱫ ᱠᱤᱱᱟ᱾ ᱛᱮᱦᱮᱧ ᱡᱟᱦᱟᱸ ᱦᱟᱺᱰᱤ ᱪᱚᱰᱚᱨᱚᱜ ᱠᱟᱱᱟ, ᱯᱤᱞᱪᱩ ᱵᱟᱵᱟ ᱯᱤᱞᱪᱩ ᱟᱭᱳ ᱜᱮᱵᱚᱱ ᱪᱚᱰᱚᱨ ᱟᱹᱠᱤᱱ ᱠᱟᱱᱟ, ᱯᱤᱞᱪᱩ ᱵᱟᱵᱟᱣᱟᱜ ᱵᱟᱨ ᱯᱷᱩᱲᱩᱜ ᱟᱨ ᱯᱤᱞᱪᱩ ᱟᱭᱳᱣᱟᱜ ᱢᱤᱫ ᱯᱷᱩᱲᱩᱜ᱾ ᱚᱱᱟ ᱦᱚᱸ ᱰᱮᱞᱤ ᱫᱚ ᱵᱟᱝ ᱪᱚᱰᱚᱨᱚᱜᱼᱟ, ᱥᱮᱨᱢᱟ ᱨᱮ ᱚᱱᱛᱚᱛᱚ ᱢᱤᱫ ᱫᱷᱟᱣ ᱪᱚᱰᱚᱨ ᱯᱮ᱾ ᱫᱷᱟᱹᱨᱛᱤ ᱫᱚ ᱯᱩᱭᱞᱩ ᱢᱟᱹᱱᱢᱤ ᱠᱟᱱᱟ ᱠᱤᱱ, ᱡᱟᱦᱟᱸ ᱯᱩᱭᱞᱩ ᱪᱟᱸᱫᱚ ᱠᱟᱱᱟ, ᱠᱟᱨᱚᱱ ᱩᱱᱠᱤᱱ ᱠᱷᱚᱱ ᱟᱵᱚ ᱵᱚᱱ ᱦᱮᱡ ᱟᱠᱟᱱᱟ᱾ ᱢᱟᱜᱽ ᱵᱚᱸᱜᱟ ᱡᱮ ᱦᱤᱞᱳᱜ ᱥᱤᱨᱡᱚᱱᱤᱭᱟᱹ ᱵᱚᱸᱜᱟ ᱵᱩᱨᱩ ᱢᱮᱱᱟᱜᱼᱟ, ᱢᱟᱹᱱᱢᱤ ᱦᱚᱯᱚᱱ ᱧᱩ ᱞᱟᱹᱜᱤᱫ ᱫᱚ ᱵᱟᱝᱟ, ᱩᱱᱠᱤᱱ ᱞᱟᱹᱜᱤᱫ ᱠᱟᱱ, ᱩᱱᱠᱤᱱ ᱠᱷᱚᱱᱟᱜ ᱵᱚᱱ ᱦᱮᱡ ᱟᱠᱟᱱᱟ᱾ ᱟᱨ ᱱᱩᱠᱤᱱ ᱡᱟᱦᱟᱸ ᱠᱤᱱ ᱵᱮᱵᱷᱟᱨ ᱞᱮᱫ ᱚᱱᱟ ᱵᱚᱸᱜᱟ ᱦᱟᱺᱰᱤ, ᱚᱱᱟ ᱦᱚᱸᱧ ᱞᱟᱹᱭ ᱟᱯᱮ ᱠᱟᱱᱟ᱾ ᱵᱤᱞᱤ ᱫᱚ ᱵᱟᱹᱠᱤᱱ ᱧᱩ ᱠᱮᱭᱟ, ᱟᱹᱠᱷᱟᱹᱲᱤ ᱫᱚ ᱵᱟᱹᱠᱤᱱ ᱧᱩ ᱠᱮᱭᱟ᱾ ᱡᱟᱹᱯᱤᱫ ᱞᱟᱦᱟᱨᱮ ᱥᱤᱧ ᱠᱤᱱ ᱠᱟᱹᱢᱤ ᱠᱮᱭᱟ ᱜᱩᱰ ᱜᱩᱰ᱾ ᱥᱤᱧ ᱥᱟᱨᱟᱫᱤᱱ ᱠᱤᱱ ᱠᱟᱹᱢᱤ ᱠᱮᱭᱟ ᱜᱩᱰ ᱜᱩᱰ᱾ ᱧᱤᱫᱟᱹ ᱵᱮᱲᱟ ᱡᱟᱹᱯᱤᱫ ᱞᱟᱦᱟᱨᱮ ᱚᱸᱰᱮ ᱡᱮ ᱨᱚᱜᱷᱩᱱᱟᱛᱷ ᱢᱩᱨᱢᱩ ᱦᱚᱸᱭ ᱞᱟᱹᱭ ᱟᱠᱟᱫ, ᱨᱟᱱ ᱞᱮᱠᱟ ᱡᱟᱹᱯᱤᱫ ᱞᱟᱦᱟᱨᱮ, ᱞᱟᱠᱪᱟᱨ ᱥᱮᱨᱮᱧ ᱯᱩᱛᱷᱤ ᱨᱮᱜᱮ ᱢᱮᱱᱟᱜᱼᱟ, ᱨᱟᱱ ᱞᱮᱠᱟ ᱵᱚᱱ ᱧᱩᱭᱟ, ᱵᱮᱥᱤ ᱵᱚᱱ ᱧᱩ ᱞᱮᱠᱷᱟᱱ ᱵᱤᱥ ᱞᱮᱠᱟᱭ ᱠᱟᱹᱢᱤᱭᱟ, ᱡᱤᱣᱤ ᱦᱚᱲᱢᱚᱭ ᱵᱟᱹᱲᱤᱡ ᱛᱟᱵᱚᱱᱟ᱾ ᱛᱮᱦᱮᱧ ᱡᱷᱚᱛᱚ ᱠᱚ ᱵᱩᱡᱷᱟᱹᱣᱮᱜᱼᱟ, ᱮᱱᱛᱮ ᱨᱮᱦᱚᱸ ᱵᱤᱥ ᱜᱮᱵᱚᱱ ᱥᱚᱞᱚᱝᱚᱜ ᱠᱟᱱᱟ᱾ ᱨᱟᱱ ᱚᱠᱟ ᱞᱮᱠᱟ ᱠᱤᱱ ᱵᱮᱵᱷᱟᱨ ᱞᱮᱜᱼᱟ, ᱚᱱᱟ ᱜᱮᱧ ᱞᱟᱹᱭ ᱟᱸᱡᱚᱢ ᱟᱯᱮ ᱠᱟᱱᱟ᱾ ᱚᱠᱚᱭ ᱦᱚᱸ ᱵᱟᱠᱚ ᱞᱟᱹᱭ ᱟᱯᱮᱭᱟ, ᱵᱟᱠᱚ ᱵᱩᱡᱷᱟᱹᱣ ᱟᱯᱮ ᱱᱚᱣᱟ ᱠᱟᱛᱷᱟ ᱠᱚ᱾ ᱟᱨ ᱱᱚᱣᱟ ᱛᱤᱱᱟᱹᱜ ᱫᱤᱱ ᱠᱚᱲᱟ ᱦᱚᱯᱚᱱ ᱠᱚ, ᱵᱟᱵᱟ ᱦᱚᱲ ᱠᱚ ᱵᱟᱠᱚ ᱵᱩᱡᱷᱟᱹᱣᱟ, ᱩᱱᱠᱩ ᱦᱚᱸ ᱫᱳᱥ ᱵᱟᱹᱱᱩᱜ ᱛᱟᱠᱚᱣᱟ᱾ ᱠᱟᱨᱚᱱ ᱚᱱᱠᱟ ᱵᱟᱠᱚ ᱞᱟᱹᱭ ᱠᱟᱫ ᱠᱚᱣᱟ ᱱᱟᱭ ᱜᱮ ᱱᱟᱯᱟᱭ ᱜᱮ ᱠᱟᱛᱷᱟ᱾ ᱵᱚᱸᱜᱟ ᱵᱩᱨᱩ ᱠᱚ ᱞᱟᱹᱭᱟᱫ ᱠᱤᱱ ᱛᱟᱦᱮᱸᱫ, ᱟᱹᱛᱷᱟᱹᱲᱤ ᱵᱮᱵᱷᱟᱨ ᱦᱚᱸ ᱢᱟᱱᱟ ᱜᱮᱭᱟ ᱱᱚᱣᱟ ᱫᱚ᱾ ᱨᱚᱜᱷᱩᱱᱟᱛᱷ ᱢᱩᱨᱢᱩ ᱦᱚᱸᱭ ᱵᱟᱲᱟᱭ ᱞᱮᱫ ᱠᱷᱟᱹᱛᱤᱨ ᱚᱱᱟ ᱠᱟᱛᱷᱟᱭ ᱞᱟᱹᱭ ᱞᱮᱜᱼᱟ᱾ ᱟᱨ ᱨᱟᱱ ᱞᱮᱠᱟ ᱠᱤᱱ ᱵᱮᱵᱷᱟᱨ ᱞᱮᱜᱼᱟ᱾ ᱡᱟᱹᱯᱤᱫ ᱞᱟᱦᱟᱨᱮ ᱥᱟᱨᱟᱫᱤᱱ ᱠᱤᱱ ᱠᱟᱹᱢᱤ ᱠᱮᱭᱟ, ᱡᱟᱹᱯᱤᱫ ᱞᱟᱦᱟᱨᱮ ᱯᱤᱞᱪᱩ ᱵᱟᱵᱟ ᱵᱟᱨ ᱯᱷᱩᱲᱩᱜ ᱮ ᱧᱩ ᱠᱮᱭᱟ᱾ ᱟᱨ ᱚᱱᱟ ᱦᱚᱸ ᱞᱟᱲ ᱥᱟᱠᱚᱢ, ᱡᱟᱦᱟᱸ ᱥᱟᱠᱟᱢ ᱠᱟᱱᱟ, ᱚᱱᱟ ᱠᱤᱱ ᱯᱚᱴᱚᱢ ᱠᱮᱭᱟ᱾ ᱨᱮᱦᱮᱫ ᱥᱮᱸᱫᱮᱫ ᱟᱨ ᱥᱟᱜᱟᱫ ᱪᱟᱣᱞᱮ ᱡᱟᱦᱟᱸ ᱛᱟᱦᱮᱸ ᱠᱟᱱᱟ, ᱚᱱᱟ ᱨᱮᱠᱚ ᱯᱚᱴᱚᱢ ᱠᱮᱭᱟ᱾ ᱡᱟᱦᱟᱸ ᱨᱟᱥᱟ ᱩᱰᱩᱠ ᱠᱚᱜᱼᱟ, ᱵᱟᱨ ᱯᱷᱩᱲᱩᱜ ᱞᱮᱠᱟ ᱯᱤᱞᱪᱩ ᱵᱟᱵᱟᱭ ᱧᱩ ᱠᱮᱭᱟ ᱟᱨ ᱯᱤᱞᱪᱩ ᱟᱭᱳᱭ ᱧᱩ ᱠᱮᱭᱟ, ᱛᱟᱨᱯᱚᱨᱮ ᱠᱤᱱ ᱡᱟᱹᱯᱤᱫ ᱠᱮᱭᱟ᱾ ᱚᱱᱟ ᱧᱩ ᱠᱟᱛᱮ ᱠᱤᱱ ᱡᱟᱹᱯᱤᱫ ᱠᱮᱭᱟ, ᱰᱟᱸᱰᱟ ᱦᱟᱹᱥᱩ, ᱜᱚᱱᱴᱷᱮ ᱦᱟᱹᱥᱩ, ᱚᱱᱟ ᱫᱚ ᱨᱟᱱ ᱞᱮᱠᱟᱭ ᱠᱟᱹᱢᱤ ᱠᱮᱭᱟ᱾ ᱥᱮᱛᱟᱜ ᱵᱮᱲᱟ ᱡᱚᱠᱷᱚᱱ ᱠᱤᱱ ᱵᱮᱨᱮᱫ ᱠᱚᱜᱼᱟ, ᱥᱚᱪᱮ ᱜᱮᱠᱤᱱ ᱛᱟᱦᱮᱸ ᱠᱚᱜᱼᱟ, ᱟᱫᱚ ᱵᱟᱹᱠᱤᱱ ᱧᱩ ᱠᱮᱭᱟ᱾ ᱥᱟᱨᱟᱫᱤᱱ ᱜᱩᱰ ᱜᱩᱰ ᱠᱤᱱ ᱠᱟᱹᱢᱤ ᱠᱮᱭᱟ᱾ ᱠᱟᱹᱢᱤ ᱠᱟᱛᱮ ᱦᱟᱱᱮ ᱦᱟᱸᱰᱮ ᱵᱚᱱ ᱧᱮᱞᱮᱫ ᱠᱚᱣᱟ, ᱮᱭᱟᱭ ᱠᱚᱲᱟ ᱮᱭᱟᱭ ᱠᱩᱲᱤ, ᱜᱚᱴᱟ ᱡᱟᱦᱟᱸ ᱠᱤᱥᱠᱩ, ᱦᱮᱢᱵᱨᱚᱢ, ᱴᱩᱰᱩ, ᱵᱟᱥᱠᱮ, ᱩᱱᱠᱩ ᱠᱚᱣᱟᱜ ᱪᱤᱛᱟᱹᱨ ᱢᱮᱱᱟᱜᱼᱟ, ᱡᱟᱦᱟᱸ ᱠᱷᱚᱱᱟᱜ ᱟᱵᱚ ᱵᱚᱱ ᱦᱮᱡ ᱟᱹᱜᱩ ᱟᱠᱟᱱᱟ᱾ ᱩᱱᱠᱤᱱ ᱠᱤᱱ ᱟᱹᱥᱩᱞ ᱠᱮᱫ ᱠᱚᱣᱟ᱾ ᱯᱤᱞᱪᱩ ᱵᱟᱵᱟ ᱯᱤᱞᱪᱩ ᱟᱭᱳ ᱛᱤᱥ ᱨᱮᱦᱚᱸ ᱵᱷᱩᱞ ᱠᱟᱛᱮ ᱫᱚ ᱟᱹᱠᱤᱱ ᱦᱚᱯᱚᱱ ᱴᱷᱮᱱ ᱵᱟᱹᱠᱤᱱ ᱥᱚᱫᱚᱨ ᱟᱠᱟᱱᱟ᱾ ᱠᱟᱨᱚᱱ ᱩᱱᱠᱤᱱ ᱠᱤᱱ ᱵᱟᱲᱟᱭᱟ, ᱟᱞᱟᱝ ᱡᱩᱫᱤ ᱠᱚ ᱧᱮᱞ ᱞᱟᱝᱟ ᱵᱷᱩᱞ, ᱛᱟᱦᱞᱮ ᱟᱞᱟᱝ ᱦᱚᱱ ᱦᱚᱯᱚᱱ ᱠᱚ ᱪᱮᱫᱚᱜᱼᱟ ᱵᱷᱩᱞ᱾ ᱠᱟᱨᱚᱱ ᱥᱚᱛᱮ ᱡᱟᱦᱟᱸ ᱡᱩᱜᱽ, ᱛᱟᱦᱞᱮ ᱟᱹᱞᱤᱧ ᱥᱚᱛᱮ ᱡᱩᱜᱽ ᱨᱮ ᱱᱩᱠᱩᱣᱟᱜ ᱩᱯᱮᱞ ᱡᱚᱛᱚ ᱦᱚᱲ ᱥᱚᱛᱮ ᱠᱚ ᱛᱟᱦᱮᱸ ᱠᱟᱱᱟ, ᱵᱷᱩᱞ ᱫᱚ ᱵᱟᱠᱚ ᱛᱟᱦᱮᱸ ᱠᱟᱱᱟ ᱚᱠᱚᱭ ᱦᱚᱸ᱾ ᱱᱚᱜᱼᱚ ᱱᱚᱝᱠᱟᱱ ᱥᱤᱥᱴᱮᱢ ᱠᱤᱱ ᱵᱮᱵᱷᱟᱨ ᱠᱮᱭᱟ᱾ ᱨᱟᱱ ᱞᱮᱠᱟ ᱡᱟᱦᱟᱸ ᱨᱚᱜᱷᱩᱱᱟᱛᱷ ᱢᱩᱨᱢᱩ ᱦᱚᱸ ᱵᱚᱸᱜᱟ ᱥᱟᱞᱟᱜ ᱨᱚᱯᱚᱲ ᱞᱮᱱ ᱛᱮᱜᱮ ᱚᱱᱟ ᱠᱟᱛᱷᱟᱭ ᱵᱟᱲᱟᱭ ᱛᱤᱭᱳᱜ ᱟᱠᱟᱫᱼᱟ᱾ ᱱᱚᱣᱟ ᱯᱩᱛᱷᱤ ᱨᱮ ᱢᱟᱛᱨᱚ 5 ᱴᱟᱠᱟ ᱫᱟᱢ, ᱚᱱᱮᱧ ᱞᱟᱹᱭᱮᱜᱼᱟ, ᱱᱚᱣᱟ ᱯᱩᱛᱷᱤ ᱜᱮ ᱡᱩᱫᱤ ᱦᱟᱨ ᱟᱛᱳ ᱨᱮᱠᱚ ᱯᱟᱲᱦᱟᱜᱼᱟ, ᱢᱟᱹᱡᱷᱤ ᱛᱷᱟᱱ ᱨᱮ, ᱡᱟᱦᱮᱨ ᱛᱷᱟᱱ ᱨᱮ ᱱᱚᱣᱟ ᱠᱚ ᱪᱚᱨᱪᱟᱭᱟ, ᱥᱟᱱᱛᱟᱲ ᱥᱚᱢᱟᱡᱽ ᱥᱩᱥᱟᱹᱨ ᱩᱛᱟᱹᱨᱚᱜᱼᱟ᱾ ᱛᱚᱵᱮ ᱱᱚᱣᱟ ᱵᱷᱤᱛᱤᱨ ᱨᱮᱱᱟᱜ ᱜᱟᱹᱦᱤᱨ ᱠᱟᱛᱷᱟ ᱵᱟᱲᱟᱭ ᱦᱩᱭᱩᱜᱼᱟ᱾ ᱟᱨ ᱜᱟᱹᱦᱤᱨ ᱠᱟᱛᱷᱟ ᱫᱚ ᱨᱚᱜᱷᱩᱱᱟᱛᱷ ᱢᱩᱨᱢᱩ ᱱᱚᱝᱠᱟ ᱵᱚ ᱚᱞ ᱦᱚᱴᱚ ᱟᱠᱟᱫᱼᱟ, ᱩᱱᱤ ᱜᱮ ᱵᱟᱲᱟᱭ ᱫᱟᱲᱮᱭᱟᱜᱼᱟ, ᱡᱟᱦᱟᱸᱭ ᱥᱚᱛᱮ ᱥᱚᱛᱮ ᱛᱟᱦᱮᱱᱟ᱾ ᱢᱮᱱᱠᱷᱟᱱ ᱡᱟᱦᱟᱸᱭ ᱰᱟᱠᱛᱟᱨ ᱟᱠᱟᱱᱟᱭ, ᱤᱧᱡᱤᱱᱤᱭᱟᱨ ᱟᱠᱟᱱᱟᱭ, ᱯᱨᱚᱯᱷᱮᱥᱚᱨ ᱟᱠᱟᱱᱟᱭ, ᱩᱱᱤ ᱦᱚᱸ ᱵᱟᱭ ᱵᱟᱲᱟᱭ ᱫᱟᱲᱮᱭᱟᱜᱼᱟ ᱪᱮᱫ ᱜᱟᱹᱦᱤᱨ ᱠᱟᱛᱷᱟ ᱱᱚᱣᱟ ᱨᱮ ᱩᱠᱩ ᱢᱮᱱᱟᱜᱼᱟ, ᱪᱮᱫ ᱵᱚᱸᱜᱟ ᱠᱟᱛᱷᱟ ᱢᱮᱱᱟᱜᱼᱟ᱾ ᱢᱮᱱᱠᱷᱟᱱ ᱛᱮᱦᱮᱧ ᱡᱮᱢᱚᱱ ᱟᱹᱞᱤᱧ ᱠᱚ ᱵᱤᱨᱳᱫᱮᱫ ᱞᱤᱧᱟ ᱫᱤᱥᱚᱢ ᱦᱚᱲ, ᱡᱷᱚᱛᱚ ᱫᱚ ᱵᱟᱝᱟ, ᱵᱮᱥᱤᱨ ᱵᱷᱟᱜᱽ ᱢᱟᱹᱱᱢᱤ ᱛᱮᱦᱮᱧ ᱠᱚ ᱠᱩᱥᱤᱭᱟᱞᱤᱧ ᱠᱟᱱᱟ ᱠᱚ, ᱛᱮᱦᱮᱧ ᱟᱯᱮ ᱯᱮ ᱠᱩᱥᱤᱭᱟᱞᱤᱧ ᱠᱟᱱᱟ, ᱚᱸᱰᱮ ᱯᱮ ᱦᱤᱡᱩᱜ ᱠᱟᱱᱟ᱾ ᱢᱮᱱᱠᱷᱟᱱ ᱠᱤᱪᱷᱩ ᱠᱤᱪᱷᱩ ᱡᱟᱦᱟᱸ ᱥᱟᱶᱛᱟ ᱱᱟᱥᱟᱣ ᱵᱟᱹᱭᱨᱤ ᱠᱚ ᱟᱹᱞᱤᱧᱟᱜ ᱠᱟᱛᱷᱟ ᱠᱚ ᱨᱟᱹᱜᱤ ᱟᱹᱲᱤᱥᱟᱜ ᱜᱮᱭᱟ᱾ ᱠᱟᱨᱚᱱ ᱡᱟᱦᱟᱸᱭ ᱥᱟᱶᱛᱟ ᱱᱟᱥᱟᱣ ᱵᱟᱹᱭᱨᱤ ᱥᱟᱶᱛᱟ ᱱᱟᱥᱟᱜ ᱢᱟ ᱚᱱᱠᱟᱱᱟᱜ ᱜᱮ ᱠᱟᱹᱢᱤᱭᱟᱭ, ᱡᱟᱦᱟᱸ ᱵᱟᱧᱪᱟᱣᱮ ᱩᱭᱦᱟᱹᱨᱮᱜᱼᱟ, ᱠᱟᱹᱢᱤᱭ ᱩᱭᱦᱟᱹᱨᱮᱜᱼᱟ, ᱩᱱᱤ ᱫᱚᱠᱚ ᱵᱤᱨᱳᱫᱮ ᱜᱮᱭᱟ᱾ ᱟᱨ ᱵᱤᱨᱳᱫ ᱠᱟᱛᱮ ᱟᱠᱚ ᱛᱮᱜᱮ ᱠᱚ ᱴᱷᱟᱹᱣᱠᱟᱹ ᱦᱚᱪᱚᱜᱼᱟ᱾ ᱛᱮᱦᱮᱧ ᱚᱱᱟ ᱠᱷᱟᱹᱛᱤᱨ ᱡᱟᱦᱟᱸ ᱦᱟᱺᱰᱤ, ᱱᱚᱣᱟ ᱠᱷᱟᱹᱛᱤᱨ ᱠᱚ ᱵᱮᱵᱚᱦᱟᱨ ᱦᱚᱪᱚ ᱞᱮᱫ ᱠᱤᱱᱟ, ᱚᱱᱮᱧ ᱞᱟᱹᱭᱮᱜᱼᱟ, ᱡᱚᱠᱷᱚᱱ ᱵᱚᱭᱦᱟ ᱵᱚᱭᱦᱟ ᱠᱤᱱ ᱵᱟᱯᱞᱟ ᱞᱮᱱᱟ᱾ ᱛᱮᱦᱮᱧ ᱟᱵᱚ ᱢᱟ ᱵᱚᱭᱦᱟ ᱵᱚᱭᱦᱟ ᱵᱟᱵᱚᱱ ᱵᱟᱯᱞᱟᱜ ᱠᱟᱱᱟ, ᱛᱟᱦᱞᱮ ᱪᱮᱫᱟᱜ ᱵᱚᱱ ᱵᱮᱵᱚᱦᱟᱨᱮᱜᱼᱟ ᱚᱱᱟ ᱠᱚ? ᱵᱟᱹᱜᱤ ᱢᱟᱵᱚᱱ, ᱵᱚᱸᱜᱟ ᱵᱩᱨᱩ ᱠᱚ ᱞᱟᱹᱭ ᱠᱟᱱᱟ ᱵᱟᱹᱜᱤ ᱯᱮ᱾ ᱟᱨ ᱵᱚᱸᱜᱟ ᱵᱩᱨᱩ ᱥᱩᱨ ᱨᱮᱱ ᱠᱟᱱᱟᱞᱤᱧ ᱟᱹᱞᱤᱧ ᱢᱟ, ᱟᱹᱞᱤᱧ ᱞᱤᱧ ᱞᱟᱹᱭ ᱟᱯᱮ ᱠᱟᱱᱟ ᱵᱟᱹᱜᱤ ᱯᱮ᱾ ᱢᱟᱨᱟᱝ ᱵᱩᱨᱩ ᱡᱟᱦᱟᱸ ᱨᱮ ᱠᱤᱱ ᱞᱟᱹᱭ ᱞᱮᱜᱼᱟ, ᱡᱮᱦᱮᱛᱩ ᱟᱹᱞᱤᱧ ᱩᱱᱠᱩ ᱥᱟᱞᱟᱜ ᱞᱤᱧ ᱨᱚᱯᱚᱲᱟ, ᱚᱱᱟ ᱠᱷᱟᱹᱛᱤᱨ ᱚᱱᱟ ᱠᱟᱛᱷᱟ ᱞᱤᱧ ᱞᱟᱹᱭ ᱟᱯᱮ ᱠᱟᱱᱟ᱾ ᱢᱟᱹᱱᱢᱤ ᱵᱟᱹᱲ ᱵᱟᱹᱨᱠᱟᱹᱛ ᱛᱟᱭᱚᱢ ᱡᱩᱫᱤ ᱚᱱᱟ ᱯᱮ ᱵᱮᱵᱷᱟᱨᱟ, ᱛᱟᱦᱚᱞᱮ ᱯᱟᱞᱮ ᱵᱚᱭᱦᱟ ᱵᱚᱭᱦᱟ ᱥᱟᱶ ᱜᱮ ᱵᱟᱹᱲᱤᱡ ᱥᱟᱹᱜᱟᱹᱭ ᱯᱮ ᱫᱚᱦᱚ ᱞᱟᱹᱜᱤᱫᱚᱜ ᱠᱟᱱᱟ᱾ ᱡᱟᱹᱛᱤ ᱯᱟᱹᱨᱤᱥ ᱡᱚᱠᱷᱚᱱ ᱠᱚ ᱦᱟᱹᱴᱤᱧ ᱞᱮᱜᱼᱟ, ᱡᱟᱦᱟᱸ ᱥᱟᱥᱟᱝ ᱵᱮᱲᱟ ᱨᱮ ᱡᱟᱹᱛᱤ ᱯᱟᱹᱨᱤᱥ, ᱯᱟᱹᱨᱤᱥ ᱯᱟᱹᱨᱤᱥ ᱵᱟᱯᱞᱟ ᱵᱟᱝ ᱜᱟᱱᱚᱜᱼᱟ, ᱡᱷᱚᱛᱚᱣᱟᱜ ᱠᱚ ᱞᱟᱹᱭ ᱦᱚᱴᱚᱣᱟᱜ ᱵᱚᱱ ᱛᱟᱦᱮᱸᱫ᱾ ᱛᱮᱦᱮᱧ ᱥᱟᱥᱟᱝ ᱵᱮᱲᱟ ᱨᱮᱱᱟᱜ ᱡᱟᱦᱟᱸ ᱜᱟᱹᱦᱤᱨ ᱠᱟᱛᱷᱟ, ᱢᱤᱫ ᱫᱷᱟᱣ ᱦᱤᱡᱩᱜ ᱯᱮ, ᱱᱮᱣᱛᱟ ᱞᱤᱧ ᱟᱲᱟᱜᱟ᱾ ᱥᱟᱥᱟᱝ ᱵᱮᱲᱟ ᱨᱮᱱᱟᱜ ᱡᱟᱦᱟᱸ ᱜᱟᱹᱦᱤᱨ ᱠᱟᱛᱷᱟ ᱚᱠᱚᱭ ᱦᱚᱸ ᱵᱟᱠᱚ ᱵᱟᱲᱟᱭᱟ, ᱚᱠᱚᱭ ᱜᱩᱨᱩ ᱠᱚᱦᱚᱸ᱾ ᱥᱟᱥᱟᱝ ᱵᱮᱲᱟ ᱫᱚ ᱚᱠᱟᱨᱮ ᱢᱮᱱᱟᱜᱼᱟ? ᱟᱨ ᱚᱱᱟ ᱥᱟᱥᱟᱝ ᱵᱮᱲᱟ ᱨᱮ ᱚᱠᱟ ᱞᱮᱠᱟ ᱡᱟᱹᱛᱤ ᱛᱟᱞᱟ ᱦᱩᱭ ᱞᱮᱱᱟ? ᱡᱟᱦᱟᱸ ᱡᱟᱹᱛᱤ ᱫᱷᱚᱨᱚᱢ ᱠᱚ ᱵᱮᱱᱟᱣ ᱦᱚᱴᱚᱣᱟᱜ ᱠᱚ ᱛᱟᱦᱮᱸᱫ, ᱱᱚᱣᱟ ᱨᱮᱱᱟᱜ ᱡᱟᱦᱟᱸ ᱜᱟᱹᱦᱤᱨ ᱠᱟᱛᱷᱟ, ᱟᱹᱰᱤ ᱢᱟᱨᱟᱝ ᱠᱟᱛᱷᱟ ᱠᱟᱱᱟ᱾ ᱡᱟᱦᱟᱸᱭ ᱵᱚᱸᱜᱟ ᱥᱟᱞᱟᱜ ᱠᱚ ᱨᱚᱯᱚᱲ ᱫᱟᱲᱮᱭᱟᱜᱼᱟ, ᱵᱚᱸᱜᱟ ᱥᱚᱯᱚᱨ ᱦᱚᱲ ᱠᱟᱱᱟ ᱠᱚ, ᱩᱱᱠᱩ ᱜᱮ ᱯᱷᱮᱨᱟᱛ ᱨᱮᱱᱟᱜ ᱠᱟᱛᱷᱟ ᱠᱚ ᱞᱟᱹᱭ ᱫᱟᱲᱮᱭᱟᱜᱼᱟ᱾ ᱡᱟᱦᱟᱸ ᱯᱤᱞᱪᱩ ᱵᱟᱵᱟ ᱯᱤᱞᱪᱩ ᱟᱭᱳ ᱯᱷᱮᱨᱟᱛ ᱨᱮᱱ ᱢᱟᱹᱱᱢᱤ ᱠᱟᱱᱟ ᱠᱤᱱ, ᱡᱟᱦᱟᱸ ᱨᱮᱦᱮᱫ ᱨᱮᱱ ᱢᱟᱹᱱᱢᱤ ᱠᱟᱱᱟ ᱠᱤᱱ, ᱨᱮᱦᱮᱫ ᱡᱟᱦᱟᱸ ᱠᱟᱱᱟ, ᱨᱮᱦᱮᱫ ᱫᱷᱟᱹᱨᱤᱡ ᱡᱩᱫᱤ ᱵᱟᱵᱚᱱ ᱦᱮᱡ ᱫᱟᱲᱮᱭᱟᱜᱼᱟ, ᱛᱟᱞᱟ ᱢᱟᱞᱟ ᱨᱮᱵᱚᱱ ᱰᱟᱢ ᱜᱟᱸᱰᱟᱢᱚᱜᱼᱟ᱾ ᱛᱮᱦᱮᱧ ᱟᱯᱮ ᱱᱚᱰᱮ ᱯᱷᱮᱨᱟᱛ ᱨᱮᱱᱟᱜ ᱠᱟᱛᱷᱟ ᱯᱮ ᱵᱟᱲᱟᱭᱮᱜᱼᱟ᱾ ᱛᱚᱵᱮ ᱪᱚᱞᱚ,